ᱦᱚᱯᱚᱱᱤᱧ ᱜᱤᱯᱷᱴ ᱤᱧ ᱟᱹᱜᱩ ᱟᱠᱟᱫᱼᱟ, ᱚᱱᱟ ᱜᱮᱞᱤᱧ ᱮᱢᱟ ᱠᱤᱱ ᱠᱟᱱᱟ᱾ ᱟᱫᱚ ᱪᱮᱫ ᱜᱤᱯᱷᱴ ᱠᱟᱱᱟ, ᱤᱧ ᱦᱚᱸ ᱱᱟᱜ ᱵᱟᱹᱧ ᱵᱟᱰᱟᱭ ᱛᱟᱵᱚᱱ᱾ ᱦᱚᱸ, ᱚᱱᱟ ᱫᱚ ᱱᱟᱜ ᱠᱷᱩᱞᱟᱹᱣ ᱠᱟᱛᱮ ᱵᱚᱱ ᱧᱮᱞᱟ ᱪᱮᱫ ᱜᱤᱯᱷᱴ ᱠᱟᱱᱟ, ᱚᱱᱟ ᱫᱚ ᱱᱟᱜ ᱚᱱᱟ ᱯᱚᱨᱮ ᱵᱟᱰᱟᱭᱚᱜᱼᱟ᱾ ᱦᱳᱭ᱾ ᱦᱳᱭ, ᱱᱩᱠᱤᱱ ᱢᱟᱨᱟᱝ ᱵᱮᱴᱟ ᱛᱟᱹᱠᱤᱱ ᱜᱮᱞᱤᱧ ᱟᱹᱜᱩ ᱟᱠᱟᱫ ᱠᱤᱱᱟ᱾ ᱠᱷᱩᱞᱟᱹᱣ ᱟᱵᱚᱱ᱾ ᱵᱟᱹᱫᱽ ᱞᱤᱧ ᱦᱮᱡ ᱟᱠᱟᱱᱟ, ᱫᱟᱜ ᱯᱷᱩᱲᱩᱠᱟᱜ ᱠᱟᱱᱟᱭ, ᱫᱟᱜ ᱟᱹᱰᱤ ᱡᱳᱨ ᱯᱮᱨᱮᱡ ᱟᱠᱟᱱᱟ᱾ ᱦᱟᱱᱟ ᱪᱮᱛᱟᱱ ᱨᱮᱱᱟᱜ ᱞᱟᱝ ᱯᱷᱩᱲᱟ, ᱪᱮᱛᱟᱱ ᱨᱮᱱᱟᱜ ᱫᱚ ᱛᱟᱦᱮᱸ ᱦᱚᱪᱚᱱ, ᱩᱱᱟᱹᱜ ᱥᱮᱬᱟ ᱛᱮᱫᱚ ᱵᱟᱝᱟ, ᱚᱸᱰᱮ ᱫᱚ ᱟᱞᱚᱢ ᱯᱷᱩᱲᱟ᱾ ᱱᱚᱰᱮ ᱵᱟᱨᱭᱟ ᱢᱮᱱᱟᱜᱼᱟ ᱟᱨ ᱦᱟᱱᱛᱮ ᱨᱮ ᱵᱟᱨᱭᱟ, ᱱᱚᱛᱮ ᱨᱮ ᱵᱟᱨᱭᱟ᱾ ᱟᱨ ᱫᱟᱜ ᱠᱚᱫᱚ ᱯᱩᱨᱟᱹ ᱜᱚᱴᱟ ᱵᱟᱹᱫᱽ ᱜᱮ ᱱᱤᱭᱟᱹ ᱫᱷᱟᱣᱟᱜ ᱫᱚ ᱢᱮᱱᱟᱜᱼᱟ᱾ ᱱᱚᱝᱠᱟ ᱛᱮ ᱵᱮᱥ ᱴᱷᱤᱠᱮ ᱫᱟᱜ ᱟᱠᱟᱫ ᱱᱤᱭᱟᱹ ᱫᱷᱟᱣ ᱫᱚ᱾ ᱱᱤᱛᱚᱜ ᱢᱟ ᱱᱟᱜ ᱱᱚᱣᱟ ᱠᱟᱹᱢᱤ ᱠᱚᱨᱮ ᱢᱮᱱᱟᱜ ᱵᱚᱱᱟ, ᱱᱚᱣᱟ ᱠᱟᱹᱢᱤ ᱠᱚ ᱪᱟᱵᱟ ᱧᱚᱜ ᱞᱮᱱ ᱜᱮ᱾ ᱟᱨ ᱦᱮᱞᱢᱮᱴ ᱦᱚᱸᱞᱤᱧ ᱟᱹᱜᱩ ᱛᱚᱨᱟ ᱟᱠᱟᱫᱼᱟ᱾ ᱦᱮᱞᱢᱮᱴ ᱫᱚ ᱟᱡ ᱡᱩᱫᱤ ᱪᱟᱛᱚᱢ ᱠᱚᱜᱼᱟ, ᱮᱱᱠᱷᱟᱱ ᱤᱧ ᱪᱮᱫ ᱤᱧ ᱪᱤᱠᱟᱹᱭᱟ? ᱚᱱᱟ ᱦᱤᱥᱟᱹᱵ ᱛᱮ ᱦᱮᱞᱢᱮᱴ ᱦᱚᱸ ᱟᱹᱜᱩ ᱦᱩᱭ ᱟᱠᱟᱱ ᱜᱮᱭᱟ᱾ ᱱᱚᱰᱮ ᱢᱟ ᱱᱟᱜ ᱵᱚᱱ ᱦᱩᱭ ᱠᱮᱜᱼᱟ, ᱟᱫᱚ ᱱᱤᱛᱚᱜ ᱫᱚ ᱡᱟᱦᱟᱸ ᱨᱮ ᱛᱚᱲᱟ ᱟᱠᱟᱱᱟ, ᱚᱸᱰᱮ ᱪᱟᱞᱟᱣ ᱧᱚᱜ ᱦᱩᱭᱩᱜ ᱠᱟᱱᱟ᱾ ᱯᱩᱨᱟᱹ ᱥᱮᱯᱴᱤ ᱠᱟᱛᱮᱫ ᱦᱮᱡ ᱦᱩᱭ ᱟᱠᱟᱱᱟ᱾ ᱦᱮᱞᱢᱮᱴ ᱟᱨᱦᱚᱸ ᱨᱮᱱᱠᱳᱴ ᱠᱚ ᱞᱟᱜᱟᱣ ᱟᱠᱟᱱᱟ᱾ ᱫᱮᱞᱟ, ᱵᱟᱹᱭ ᱵᱟᱹᱭ ᱛᱟᱲᱟᱢ ᱟᱠᱟᱫ, ᱵᱟᱭ ᱛᱟᱲᱟᱢ ᱫᱟᱲᱮᱭᱟᱜ ᱠᱟᱱᱟ ᱫᱟᱜ ᱨᱮ᱾ ᱱᱚᱣᱟ ᱠᱚᱫᱚ ᱠᱚ ᱮᱨ ᱠᱟᱜᱼᱟ᱾ ᱩᱱᱠᱩ ᱫᱚ ᱠᱷᱟᱹᱞᱤ ᱜᱟᱹᱪᱷᱭᱟᱹᱣ ᱯᱟᱲᱟᱣ ᱟᱠᱚᱣᱟ ᱟᱨ ᱱᱚᱣᱟ ᱡᱷᱟᱲᱟ ᱠᱚ ᱱᱟᱦᱟᱜ ᱛᱩᱫ ᱧᱚᱜ ᱯᱟᱲᱟᱣ ᱟᱠᱚᱣᱟ᱾ ᱟᱞᱮ ᱫᱚ ᱱᱟᱦᱟᱜ ᱨᱚᱦᱚᱭᱮᱫᱼᱟ ᱞᱮ, ᱚᱱᱟ ᱤᱫᱤ ᱛᱮ ᱱᱤᱛᱚᱜ ᱞᱚᱥᱚᱫ ᱧᱚᱜ ᱯᱟᱲᱟᱜ, ᱛᱟᱨᱯᱚᱨᱮ ᱨᱚᱦᱚᱭ ᱦᱩᱭᱩᱜᱼᱟ᱾ ᱱᱚᱜᱼᱚ ᱱᱚᱣᱟ ᱠᱚᱫᱚ ᱮᱨᱟᱜ ᱠᱟᱱᱟ᱾ ᱱᱚᱜᱼᱚ ᱱᱚᱰᱮ ᱞᱮ ᱛᱚᱲᱟ ᱞᱟᱜᱼᱟ᱾ ᱟᱫᱚ ᱚᱱᱮ ᱚᱱᱠᱟ ᱠᱟᱱᱟ ᱯᱮ᱾ ᱵᱟᱹᱦᱩ ᱫᱚᱭ ᱛᱩᱫ ᱵᱤᱰᱟᱹᱣᱮᱫᱼᱟ, ᱢᱮᱱᱮᱫᱼᱟ ᱜᱟᱱᱚᱜ ᱠᱟᱱᱟ ᱪᱮ ᱵᱟᱝᱟ᱾ ᱩᱱᱤ ᱛᱟᱨᱟ ᱜᱟᱱᱚᱜ ᱠᱷᱟᱱ ᱢᱟ ᱵᱮᱥ ᱠᱟᱛᱷᱟ ᱜᱮ, ᱟᱨ ᱜᱟᱱᱚᱜ ᱜᱮᱭᱟ, ᱵᱟᱭ ᱜᱟᱱᱚᱜ ᱢᱮᱱᱛᱮ ᱠᱟᱛᱷᱟ ᱵᱟᱝ ᱠᱟᱱᱟ᱾ ᱛᱚᱯᱟᱣᱚᱜ ᱠᱟᱱᱟ᱾ ᱪᱮᱫ ᱞᱮᱠᱟ ᱨᱮ ᱠᱮᱴᱮᱡ ᱜᱮ ᱦᱟᱥᱟ? ᱚᱛ ᱠᱮᱴᱮᱡ ᱜᱮᱭᱟ᱾ ᱚᱛ ᱠᱮᱴᱮᱡ ᱜᱮᱭᱟ, ᱚᱱᱟ ᱠᱷᱟᱹᱛᱤᱨ ᱢᱮᱱᱟ ᱛᱚᱯᱟᱣᱚᱜ ᱠᱟᱱᱟ᱾ ᱟᱨ ᱩᱱᱟᱹᱜ ᱛᱚᱲᱟ ᱵᱮᱥ ᱴᱷᱤᱠ ᱯᱟᱞᱮᱫ ᱵᱟᱭ ᱦᱩᱭ ᱫᱷᱟᱨᱟ ᱧᱚᱜ ᱞᱮᱱᱟ, ᱚᱱᱮ ᱚᱱᱠᱟ ᱠᱟᱹᱡ ᱪᱟᱰᱨᱟ ᱪᱟᱰᱨᱟ ᱫᱷᱟᱨᱟ᱾ ᱟᱨ ᱤᱧ ᱜᱮ ᱛᱟᱵᱚᱱ ᱮᱨᱤᱡ ᱢᱟ ᱛᱟᱦᱮᱸᱫ, ᱛᱚᱲᱟᱭᱤᱡ ᱢᱟ ᱵᱟᱹᱧ ᱡᱚᱱ ᱟᱠᱟᱫᱼᱟ ᱯᱟᱞᱮ ᱫᱚ᱾ ᱩᱱᱟᱹᱜ ᱫᱤᱱ ᱛᱚᱲᱟ ᱯᱚᱨᱮ ᱦᱚᱸ ᱩᱱᱟᱹᱜ ᱫᱤᱱ ᱯᱚᱨᱮ ᱩᱛᱟᱹᱨᱮ ᱫᱟᱜᱮᱜᱼᱟ, ᱮᱱᱠᱷᱟᱱ ᱚᱱᱟ ᱤᱫᱤ ᱛᱮ ᱱᱚᱜᱼᱚ ᱱᱚᱝᱠᱟ ᱜᱮ ᱦᱩᱭ ᱟᱠᱟᱱᱟ ᱡᱚᱛᱚ ᱦᱚᱲ ᱫᱷᱟᱨᱟ ᱜᱮ᱾ ᱮᱨ ᱠᱚᱣᱟᱜ ᱦᱚᱸ ᱟᱨ ᱛᱚᱲᱟ ᱵᱟᱞᱟ ᱠᱚᱣᱟᱜ ᱦᱚᱸ, ᱡᱚᱛᱚ ᱦᱚᱲᱟᱜ ᱜᱮ ᱱᱤᱝᱠᱟᱹ ᱫᱷᱟᱨᱟ ᱜᱮ ᱦᱩᱭ ᱟᱠᱟᱱᱟ᱾ ᱫᱟᱜ ᱞᱮᱴ ᱜᱮ ᱱᱤᱭᱟᱹ ᱫᱷᱟᱣ ᱢᱟ, ᱜᱚᱴᱟ ᱫᱷᱟᱨᱟ ᱜᱮ ᱯᱟᱞᱮᱫ ᱵᱚᱱ ᱵᱟᱰᱟᱭ ᱜᱮᱭᱟ᱾ ᱚᱱᱟ ᱤᱫᱤ ᱛᱮ ᱱᱚᱜᱼᱚ ᱱᱚᱝᱠᱟ ᱦᱩᱭ ᱵᱟᱲᱟ ᱧᱚᱜ ᱟᱠᱟᱱᱟ᱾ ᱛᱚ ᱱᱤᱛᱚᱜ ᱫᱚ ᱱᱟᱦᱟᱜ ᱢᱟᱲᱟᱝ ᱡᱟᱦᱟᱸ ᱵᱟᱹᱫᱽ ᱵᱚᱱ ᱦᱮᱡ ᱞᱮᱱᱟ, ᱚᱸᱰᱮ ᱜᱮᱵᱚᱱ ᱨᱩᱣᱟᱹᱲ ᱠᱟᱱᱟ ᱟᱨ ᱚᱸᱰᱮ ᱜᱮ ᱠᱤᱪᱷᱤ ᱟᱲᱮ ᱠᱚᱵᱚᱱ ᱥᱟᱢᱟᱜ ᱵᱟᱲᱟ ᱧᱚᱜ ᱠᱟᱜᱼᱟ᱾ ᱟᱨ ᱨᱚᱦᱚᱭ ᱡᱚᱦᱚᱜ ᱠᱚ ᱵᱮᱥ ᱵᱟᱭ ᱵᱩᱡᱷᱟᱹᱜᱼᱟ, ᱩᱱ ᱡᱚᱦᱚᱜ ᱵᱟᱠᱷᱟᱱ ᱟᱨᱦᱚᱸ ᱟᱲᱮ ᱥᱟᱢᱟᱜ ᱦᱩᱭᱩᱜᱼᱟ᱾ ᱱᱤᱛᱚᱜ ᱮᱢ ᱥᱟᱢᱟᱜ ᱠᱟᱜ ᱠᱷᱟᱱ ᱠᱤᱪᱷᱤ ᱨᱮᱦᱚᱸᱢ ᱟᱞᱜᱟ ᱦᱟᱛᱟᱲ ᱠᱚᱜᱼᱟ᱾ ᱚᱱᱟ ᱠᱷᱟᱹᱛᱤᱨ ᱚᱱᱟ ᱠᱚᱵᱚᱱ ᱥᱟᱢᱟᱜ ᱦᱟᱛᱟᱲ ᱠᱟᱜᱼᱟ ᱟᱨ ᱟᱠᱚ ᱦᱟᱸᱜ ᱠᱚ ᱦᱤᱡᱩᱜᱼᱟ, ᱥᱤᱫᱷᱟᱹ ᱟᱫᱚ ᱵᱚᱱ ᱥᱤ ᱦᱚᱪᱚᱭᱟ, ᱠᱷᱟᱫᱟ ᱵᱟᱫᱟ ᱦᱚᱪᱚᱭᱟᱵᱚᱱ᱾ ᱟᱨ ᱛᱤᱱᱟᱹᱜ ᱵᱚᱱ ᱫᱟᱲᱮᱭᱟᱜᱼᱟ ᱤᱱᱟᱹᱜ ᱨᱮᱦᱚᱸ ᱵᱚᱱ ᱥᱟᱢᱟᱜ ᱦᱟᱛᱟᱲ ᱠᱟᱜᱼᱟ ᱟᱠᱚ ᱦᱤᱡᱩᱜ ᱛᱮ᱾ ᱤᱱᱟᱹ ᱠᱚᱨᱮ ᱨᱮᱦᱚᱸ ᱵᱚᱱ ᱠᱟᱹᱢᱤ ᱦᱟᱛᱟᱲᱟ᱾ ᱟᱨ ᱱᱚᱜᱼᱚ ᱱᱚᱰᱮ ᱦᱟᱸᱜ ᱛᱟᱵᱚᱱ ᱵᱟᱹᱫᱽ ᱜᱮ ᱫᱮᱠᱷᱟᱣ ᱧᱚᱜ ᱟᱵᱚᱱ ᱠᱟᱱᱟ᱾ ᱱᱚᱣᱟ ᱯᱟᱹᱪᱷᱞᱟᱹ ᱨᱮ ᱡᱟᱦᱟᱸ ᱵᱟᱨᱭᱟ ᱧᱮᱞᱚᱜ ᱠᱟᱱᱟ, ᱱᱚᱣᱟ ᱢᱤᱫᱴᱤᱡ ᱟᱨ ᱱᱚᱜᱼᱚ ᱱᱚᱣᱟ ᱞᱟᱛᱟᱨᱟᱜ, ᱱᱩᱠᱤᱱ ᱥᱩᱨ ᱥᱩᱨ ᱜᱮ ᱢᱮᱱᱟᱜ ᱠᱤᱱᱟ, ᱮᱸᱰᱮ ᱜᱮ ᱱᱟᱦᱟᱜ᱾ ᱛᱚ ᱮᱦᱚᱵ ᱩᱛᱟᱹᱨ ᱞᱮᱠᱟ ᱵᱚᱱ, ᱡᱟᱹᱥᱛᱤ ᱵᱟᱵᱚᱱ ᱞᱮᱴᱟ᱾ ᱟᱨ ᱱᱚᱜᱼᱚᱭ ᱵᱚᱱ ᱟᱹᱜᱩ ᱟᱠᱟᱫᱼᱟ ᱥᱟᱢᱟᱜᱟᱜ ᱫᱚ᱾ ᱟᱨ ᱢᱤᱫᱴᱟᱜ ᱜᱮ ᱠᱩᱰᱤ ᱵᱟᱵᱚᱱ ᱟᱹᱜᱩ ᱞᱮᱫᱼᱟ, ᱚᱱᱟ ᱤᱫᱤ ᱛᱮ ᱤᱧ ᱜᱮ ᱛᱟᱵᱚᱱᱤᱧ ᱥᱟᱢᱟᱜ ᱦᱟᱛᱟᱲᱟ᱾ ᱟᱡ ᱫᱚ ᱛᱟᱭᱱᱚᱢ ᱛᱮ ᱱᱟᱦᱟᱜ, ᱤᱧᱤᱧ ᱞᱟᱸᱜᱟ ᱞᱮᱱᱠᱷᱟᱱ ᱟᱡ ᱢᱤᱫ ᱫᱷᱟᱣ᱾ ᱩᱱᱟᱹᱜ ᱦᱟᱱᱛᱮ ᱫᱚᱢ ᱞᱟᱜᱟᱜ᱾ ᱱᱚᱛᱮ ᱫᱚᱵᱚᱱ ᱠᱚᱢᱯᱞᱤᱴ ᱜᱚᱫ ᱠᱮᱜᱼᱟ᱾ ᱦᱳᱭ, ᱚᱸᱰᱮ ᱠᱷᱚᱱ ᱱᱮᱜᱼᱮ ᱱᱚᱰᱮ ᱫᱷᱟᱹᱨᱤᱡ ᱟᱡ ᱢᱤᱫ ᱫᱷᱟᱣ ᱮ ᱥᱟᱢᱟᱜ ᱧᱚᱜᱟᱭ ᱢᱮᱱᱮᱫᱼᱟ ᱩᱱᱤ᱾ ᱛᱚ ᱵᱟᱹᱦᱩ ᱦᱚᱸ ᱛᱟᱵᱚᱱ ᱦᱩᱭ ᱠᱮᱜᱼᱟ, ᱱᱚᱛᱮ ᱠᱚᱢᱯᱞᱤᱴ ᱮᱱᱟ᱾ ᱟᱨ ᱦᱟᱯᱮ ᱜᱟᱹᱰᱤ ᱟᱹᱣᱨᱤ ᱠᱚ ᱟᱹᱜᱩᱭᱟ, ᱚᱱᱟ ᱜᱮ ᱱᱟᱜ ᱛᱟᱺᱜᱤ ᱦᱩᱭ ᱠᱟᱱᱟ᱾ ᱟᱨ ᱵᱟᱹᱫᱽ ᱞᱤᱧ ᱪᱟᱞᱟᱣ ᱞᱮᱱᱟ ᱛᱟᱦᱮᱸᱫ, ᱵᱟᱹᱫᱽ ᱠᱷᱚᱱ ᱦᱮᱡ ᱠᱟᱛᱮᱫ ᱢᱟ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱡᱤᱨᱟᱹᱣ ᱦᱩᱭ ᱟᱠᱟᱱᱟ᱾ ᱟᱫᱚ ᱵᱟᱵᱟ ᱠᱟᱹᱢᱤ ᱠᱷᱚᱱᱮ ᱦᱮᱡ ᱟᱠᱟᱱᱟ, ᱟᱫᱚ ᱜᱤᱯᱷᱴ ᱱᱟᱦᱟᱜ ᱮ ᱟᱹᱜᱩ ᱛᱚᱨᱟ ᱟᱠᱟᱫᱼᱟ᱾ ᱟᱨ ᱚᱠᱚᱭ ᱞᱟᱹᱜᱤᱫ ᱮ ᱟᱹᱜᱩ ᱟᱠᱟᱫᱼᱟ ᱱᱟᱦᱟᱜ ᱜᱤᱯᱷᱴ, ᱚᱱᱟ ᱫᱚ ᱚᱠᱚᱭ ᱦᱚᱸ ᱵᱟᱞᱮ ᱵᱟᱰᱟᱭᱟ᱾ ᱟᱫᱚ ᱵᱟᱵᱟ ᱛᱟᱹᱠᱤᱱ ᱜᱮᱵᱚᱱ ᱠᱩᱞᱤ ᱠᱤᱱᱟ ᱪᱮᱫ ᱜᱤᱯᱷᱴ ᱚᱠᱚᱭ ᱞᱟᱹᱜᱤᱫ ᱮ ᱟᱹᱜᱩ ᱟᱠᱟᱫᱼᱟ ᱱᱟᱦᱟᱜ, ᱚᱱᱟ ᱜᱮ ᱱᱟᱦᱟᱜ ᱵᱚᱱ ᱠᱩᱞᱤ ᱧᱚᱜ ᱠᱤᱱᱟ᱾ ᱢᱟᱥᱮ ᱵᱟ ᱞᱟᱹᱭ ᱵᱤᱱ, ᱚᱠᱚᱭ ᱞᱟᱹᱜᱤᱫ ᱵᱤᱱ ᱟᱹᱜᱩ ᱟᱠᱟᱫᱼᱟ? ᱦᱚᱸ, ᱱᱚᱣᱟ ᱜᱤᱯᱷᱴ ᱫᱚ ᱱᱟᱦᱟᱜ ᱢᱟᱨᱟᱝ ᱦᱚᱯᱚᱱᱤᱧ ᱞᱟᱹᱜᱤᱫ ᱞᱤᱧ ᱟᱹᱜᱩ ᱟᱠᱟᱫᱼᱟ᱾ ᱦᱳᱭ, ᱛᱚᱵᱮ ᱩᱱᱤ ᱜᱮᱵᱚᱱ ᱦᱚᱦᱚᱭᱟ, ᱫᱮᱞᱟ ᱛᱚᱵᱮ᱾ ᱟᱵᱚ ᱞᱟᱹᱭ ᱦᱟᱛᱟᱲᱟᱭᱟ᱾ ᱫᱮᱞᱟ ᱛᱚᱵᱮ ᱚᱲᱟᱜ ᱥᱮᱫ ᱜᱮ, ᱵᱟᱹᱵᱩ ᱵᱟᱭ ᱵᱟᱰᱟᱭᱟ ᱱᱟᱦᱟᱜ ᱟᱡ ᱫᱚ ᱪᱮᱫ ᱜᱤᱯᱷᱴ ᱠᱟᱱᱟ, ᱟᱞᱮ ᱦᱚᱸ ᱵᱟᱞᱮ ᱵᱟᱰᱟᱭᱟ ᱪᱮᱫ ᱜᱤᱯᱷᱴ ᱠᱟᱱᱟ᱾ ᱫᱮᱞᱟ ᱚᱲᱟᱜ ᱥᱮᱫ ᱜᱮ, ᱫᱮᱞᱟ ᱵᱟ᱾ ᱮ, ᱱᱚᱰᱮᱱᱟᱜ ᱵᱟᱹᱛᱤ᱾ ᱦᱮᱡ ᱞᱮᱱ ᱢᱮ ᱫᱮᱞᱟ, ᱵᱟᱵᱟᱭ ᱦᱚᱦᱚ ᱟᱠᱟᱫᱼᱟ᱾ ᱫᱮᱞᱟ᱾ ᱦᱚᱸ, ᱱᱚᱜᱼᱚᱭ ᱛᱚᱵᱮ ᱦᱚᱯᱚᱱᱤᱧ ᱜᱤᱯᱷᱴ ᱤᱧ ᱟᱹᱜᱩ ᱟᱠᱟᱫᱼᱟ, ᱚᱱᱟ ᱜᱮᱞᱤᱧ ᱮᱢᱟ ᱠᱤᱱ ᱠᱟᱱᱟ᱾ ᱟᱫᱚ ᱪᱮᱫ ᱜᱤᱯᱷᱴ ᱠᱟᱱᱟ, ᱤᱧ ᱦᱚᱸ ᱱᱟᱜ ᱵᱟᱹᱧ ᱵᱟᱰᱟᱭ ᱛᱟᱵᱚᱱ᱾ ᱦᱚᱸ, ᱚᱱᱟ ᱫᱚ ᱱᱟᱦᱟᱜ ᱠᱷᱩᱞᱟᱹᱣ ᱠᱟᱛᱮ ᱵᱚᱱ ᱧᱮᱞᱟ ᱪᱮᱫ ᱜᱤᱯᱷᱴ ᱠᱟᱱᱟ, ᱚᱱᱟ ᱫᱚ ᱱᱟᱦᱟᱜ ᱚᱱᱟ ᱯᱚᱨᱮ ᱵᱟᱰᱟᱭᱚᱜᱼᱟ᱾ ᱦᱳᱭ, ᱠᱷᱩᱞᱟᱹᱣ ᱠᱟᱛᱮ ᱜᱮ ᱱᱟᱦᱟᱜ ᱠᱷᱩᱞᱟᱹᱣ ᱠᱟᱛᱮ ᱜᱮ ᱱᱟᱦᱟᱜ ᱵᱚᱱ ᱧᱮᱞᱟ ᱪᱮᱫ ᱜᱤᱯᱷᱴ ᱠᱟᱱᱟ ᱚᱱᱟ ᱫᱚ᱾ ᱟᱹᱞᱤᱧ ᱦᱚᱸ ᱵᱟᱹᱞᱤᱧ ᱞᱟᱹᱭ ᱜᱚᱫ ᱟᱹᱠᱤᱱ ᱠᱟᱱᱟ ᱱᱟᱦᱟᱜ᱾ ᱤᱧ ᱦᱚᱸ ᱛᱟᱦᱮᱸᱫ ᱵᱟᱹᱧ ᱵᱟᱲᱟᱭᱟ ᱪᱮᱫ ᱜᱤᱯᱷᱴ ᱠᱟᱱᱟ᱾ ᱟᱫᱚ ᱦᱳᱭ, ᱱᱩᱠᱤᱱ ᱢᱟᱨᱟᱝ ᱵᱮᱴᱟ ᱛᱟᱹᱠᱤᱱ ᱜᱮᱞᱤᱧ ᱟᱹᱜᱩ ᱟᱠᱟᱫ ᱠᱤᱱᱟ᱾ ᱠᱷᱩᱞᱟᱹᱣ ᱟᱵᱚᱱ᱾ ᱱᱚᱣᱟ ᱫᱚ ᱢᱟ ᱛᱤᱱᱟᱹᱜ ᱛᱮᱢ ᱦᱟᱛᱟᱣ ᱟᱠᱟᱫᱼᱟ? ᱱᱚᱣᱟ ᱫᱚ ᱱᱟᱦᱟᱜ ᱚᱱᱠᱟ ᱫᱚ ᱚᱱᱞᱟᱭᱤᱱ ᱛᱮ ᱱᱟᱦᱟᱜ ᱢᱟᱜᱟᱣ ᱟᱠᱟᱱᱟ᱾ ᱚᱱᱟ ᱫᱚ ᱱᱮᱴ ᱨᱮᱜᱮ ᱱᱟᱦᱟᱜ ᱥᱟᱨᱪ ᱠᱟᱛᱮ ᱧᱮᱞ ᱢᱟ ᱛᱟᱵᱚᱱ᱾ ᱟᱪᱪᱷᱟ᱾ ᱛᱤᱱᱟᱹᱜ ᱯᱟᱲᱟᱜ ᱠᱟᱱᱟ ᱱᱟᱦᱟᱜ᱾ ᱦᱳᱭ, ᱱᱚᱣᱟ ᱫᱚ ᱱᱟᱦᱟᱜ ᱚᱱᱞᱟᱭᱤᱱ ᱛᱮᱜᱮ ᱢᱟᱜᱟᱣ ᱚᱱᱞᱟᱭᱤᱱ ᱛᱮ ᱱᱟᱦᱟᱜ ᱢᱟᱜᱟᱣ ᱟᱠᱟᱱᱟ᱾ ᱟᱫᱚ ᱚᱱᱞᱟᱭᱤᱱ ᱨᱮᱜᱮ ᱱᱟᱦᱟᱜ ᱛᱟᱵᱚᱱ ᱧᱮᱞ ᱯᱮ ᱛᱤᱱᱟᱹᱜ ᱜᱟᱱ ᱫᱟᱢ ᱠᱟᱱᱟ᱾ ᱜᱳᱯᱨᱳ 11 ᱠᱟᱱᱟ ᱱᱟᱦᱟᱜ᱾ ᱟᱫᱚᱢ ᱠᱩᱥᱤᱭᱟᱜ ᱠᱟᱱᱟ ᱪᱮ ᱵᱟᱝ ᱢᱟᱨᱟᱴᱟ? ᱠᱩᱥᱤᱭᱟᱜ ᱠᱟᱱ ᱜᱮ᱾ ᱵᱟᱵᱟ ᱛᱟᱹᱠᱤᱱ ᱯᱨᱚᱛᱷᱚᱢ ᱜᱤᱯᱷᱴ ᱠᱤᱱ ᱮᱢ ᱠᱟᱫ ᱫᱤᱧᱟ ᱱᱚᱣᱟ ᱜᱳᱯᱨᱳ᱾ ᱟᱨ ᱤᱧ ᱦᱚᱸ ᱵᱟᱹᱧ ᱵᱟᱲᱟᱭ ᱛᱟᱦᱮᱸᱫ ᱱᱚᱣᱟ ᱜᱤᱯᱷᱴ ᱠᱤᱱ ᱤᱢᱟᱹᱧ ᱠᱟᱱᱟ ᱢᱮᱱᱛᱮ᱾ ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱱᱚᱣᱟ ᱜᱤᱯᱷᱴ ᱧᱟᱢ ᱠᱟᱛᱮᱫ᱾ ᱟᱨ ᱧᱮᱞ ᱞᱮᱜᱮ ᱵᱚᱱ ᱱᱚᱣᱟ ᱪᱮᱫ ᱞᱮᱠᱟ ᱠᱮᱢᱨᱟᱜ ᱠᱟᱱᱟ ᱟᱨ ᱪᱮᱫ ᱞᱮᱠᱟ ᱧᱮᱞᱚᱜ ᱠᱟᱱᱟ ᱧᱮᱞ ᱠᱚ᱾ ᱚᱱᱟ ᱠᱷᱩᱞᱟᱹᱣ ᱠᱟᱛᱮ ᱧᱮᱞ ᱞᱮᱜᱮ ᱱᱟᱦᱟᱜ, ᱱᱚᱣᱟ ᱢᱟ ᱟᱵᱚ ᱦᱚᱸ ᱵᱟᱵᱚ ᱠᱷᱩᱞᱟᱹᱣ ᱟᱠᱟᱫ ᱱᱟᱦᱟᱜ, ᱚᱱᱞᱟᱭᱤᱱ ᱛᱮᱜᱮ ᱵᱚᱱ ᱢᱟᱜᱟᱣ ᱟᱠᱟᱫ ᱫᱚ᱾ ᱟᱫᱚ ᱚᱱᱟ ᱠᱷᱟᱹᱛᱤᱨ ᱛᱮ ᱟᱫᱚ ᱠᱷᱩᱞᱟᱹᱣ ᱞᱮᱱ ᱮᱱᱟᱝ ᱡᱚᱛᱚᱣᱟᱜ ᱱᱟᱦᱟᱜ ᱵᱟᱲᱟᱭᱚᱜᱼᱟ᱾ ᱦᱳᱭ᱾ ᱚᱱᱠᱟ ᱢᱟ ᱟᱵᱚ ᱦᱚᱸ ᱱᱟᱦᱟᱜ ᱱᱟᱣᱟ ᱜᱮᱭᱟᱵᱚᱱ, ᱵᱟᱵᱚᱱ ᱵᱟᱰᱟᱭ ᱜᱚᱫ ᱟᱠᱟᱫ ᱪᱮᱫ ᱞᱮᱠᱟ ᱚᱯᱟᱨᱮᱴ ᱠᱚ ᱟᱨ ᱵᱟᱝ ᱪᱮᱫ ᱞᱮᱠᱟ ᱯᱷᱳᱴᱳ ᱠᱚ ᱵᱷᱤᱰᱤᱭᱳ ᱠᱚ ᱪᱮᱫ ᱞᱮᱠᱟ ᱦᱤᱡᱩᱜ ᱠᱟᱱᱟ, ᱚᱱᱟ ᱢᱟ ᱟᱵᱚ ᱦᱚᱸ ᱵᱟᱵᱚᱱ ᱵᱟᱰᱟᱭ ᱟᱠᱟᱫᱼᱟ᱾ ᱛᱚ ᱚᱱᱟ ᱫᱚ ᱱᱟᱦᱟᱜ ᱵᱤᱰᱟᱹᱣ ᱟᱵᱚᱱ᱾ ᱵᱟᱵᱚᱱ ᱵᱮᱵᱚᱦᱟᱨ ᱞᱮᱠᱷᱟᱱ ᱴᱷᱤᱠᱟᱹᱜᱼᱟ ᱱᱟᱦᱟᱜ ᱪᱮᱫ ᱞᱮᱠᱟ᱾ ᱦᱳᱭ, ᱵᱟᱵᱚᱱ ᱵᱮᱵᱚᱦᱟᱨ ᱠᱷᱟᱱ ᱚᱱᱠᱟ ᱢᱟ ᱵᱟᱵᱚᱱ ᱴᱷᱤᱠᱟᱹ ᱫᱟᱲᱮᱭᱟᱜᱼᱟ᱾ ᱟᱞᱚ ᱥᱮ᱾ Hello, hello, hello. ᱟᱨ ᱱᱚᱣᱟ ᱥᱟᱞᱟᱜ ᱫᱚ ᱱᱟᱦᱟᱜ ᱱᱚᱜᱼᱚᱭ ᱪᱟᱨᱡᱟᱨ ᱦᱮᱡ ᱟᱠᱟᱱᱟ ᱟᱨ ᱵᱮᱴᱨᱤ, ᱟᱨ ᱱᱚᱣᱟ ᱫᱚ ᱚᱱᱟ ᱠᱞᱤᱯ ᱠᱟᱱᱟ ᱯᱟᱞᱮ ᱫᱚ᱾ ᱟᱵᱚ ᱦᱚᱸ ᱵᱟᱵᱚᱱ ᱵᱟᱲᱟᱭᱟ ᱩᱱᱟᱹᱜ ᱫᱚ, ᱛᱚ ᱱᱟᱣᱟ ᱜᱮᱭᱟᱵᱚᱱ ᱱᱟᱦᱟᱜ᱾ ᱟᱨ ᱱᱚᱰᱮ ᱢᱤᱫᱴᱤᱡ ᱢᱮᱱᱟᱜᱼᱟ, ᱪᱮᱫ ᱪᱚᱝ? ᱱᱚᱜᱼᱚ ᱱᱚᱣᱟ ᱢᱤᱫᱴᱤᱡ᱾ ᱪᱮᱫ ᱠᱟᱱᱟ ᱚᱱᱟ? ᱪᱮᱫ ᱠᱟᱱ ᱪᱚ ᱦᱟᱸᱜ ᱵᱟᱵᱚᱱ ᱵᱟᱲᱟᱭ ᱠᱟᱜ ᱟᱵᱚ ᱦᱚᱸ᱾ SM ᱚᱞ ᱟᱠᱟᱱᱟ, ᱪᱮᱫ ᱚᱞ ᱟᱠᱟᱱᱟ? ᱟᱨ ᱱᱚᱜᱼᱚ ᱱᱚᱰᱮ ᱢᱮᱱᱟᱜᱼᱟ ᱪᱮᱫ ᱪᱚᱝ? ᱪᱮᱫ ᱚᱱᱟ ᱦᱚᱸ ᱵᱮᱥ ᱴᱷᱤᱠ ᱵᱟᱝ᱾ ᱱᱚᱣᱟ ᱚᱠᱟ ᱨᱮ? ᱵᱮᱴᱨᱤ ᱠᱟᱱᱟ᱾ ᱵᱮᱴᱨᱤ ᱠᱟᱱᱟ᱾ ᱞᱟᱜᱟᱣ ᱠᱮᱜᱼᱟ ᱵᱚᱱ ᱵᱮᱴᱨᱤ ᱫᱚ, ᱟᱨ ᱚᱱ ᱫᱚ ᱯᱟᱞᱮ ᱚᱱᱟ ᱜᱮ ᱢᱳᱰ ᱚᱞ ᱟᱠᱟᱱ ᱫᱚ᱾ ᱯᱨᱚᱛᱷᱚᱢ ᱛᱮᱫᱚ ᱦᱟᱸᱜ ᱵᱟᱵᱟ ᱛᱟᱹᱠᱤᱱ ᱵᱚᱱ ᱠᱮᱢᱮᱨᱟ ᱠᱤᱱᱟ ᱱᱚᱣᱟ ᱛᱮᱫᱚ, ᱛᱟᱨᱯᱚᱨᱮ ᱟᱵᱚ ᱫᱚ᱾ ᱱᱚᱣᱟ ᱫᱚ ᱟᱯᱥ ᱛᱮ ᱠᱤᱪᱷᱤ ᱟᱯᱰᱮᱴ ᱯᱟᱲᱟᱜᱼᱟ ᱯᱟᱞᱮ, ᱤᱧ ᱦᱚᱸ ᱱᱮᱴ ᱠᱚᱨᱮ ᱜᱤᱧ ᱧᱮᱞ ᱵᱟᱲᱟ ᱟᱠᱟᱫᱼᱟ᱾ ᱟᱯᱥ ᱛᱮ ᱟᱯᱰᱮᱴ ᱠᱟᱛᱮ ᱤᱱᱟᱹ ᱯᱚᱨᱮ ᱦᱟᱸᱜ ᱵᱚ ᱵᱟᱵᱟ ᱛᱟᱹᱠᱤᱱ ᱥᱟᱞᱟᱜ ᱵᱚᱱ ᱠᱟᱛᱷᱟᱜᱼᱟ᱾ ᱦᱳᱭ, ᱛᱮᱦᱮᱧ ᱢᱟ ᱪᱟᱨᱡᱽ ᱠᱚᱢᱟ ᱱᱚᱣᱟ ᱨᱮᱱᱟᱜ ᱠᱚᱢ ᱜᱮᱭᱟ ᱛᱚ, ᱚᱱᱟᱛᱮ ᱱᱟᱜ ᱟᱫᱚ ᱛᱮᱦᱮᱧ ᱫᱚ ᱩᱱᱟᱹᱜ ᱵᱮᱥ ᱵᱟᱝ, ᱜᱟᱯᱟ ᱢᱮᱭᱟᱝ ᱪᱟᱨᱡᱽ ᱠᱟᱛᱮ ᱜᱟᱯᱟ ᱢᱮᱭᱟᱝ ᱵᱚᱱ ᱧᱮᱞᱟ ᱱᱟᱜ᱾ ᱟᱨ ᱛᱮᱦᱮᱧ ᱢᱟ ᱚᱱᱮ ᱵᱟᱵᱟᱭ ᱞᱟᱹᱭ ᱠᱮᱫ ᱞᱮᱠᱟ ᱪᱟᱨᱡᱽ ᱦᱚᱸ ᱵᱟᱹᱱᱩᱜ ᱫᱷᱟᱨᱟ ᱱᱤᱛᱚᱜ, ᱚᱱᱟ ᱠᱷᱟᱹᱛᱤᱨ ᱵᱟᱵᱚᱱ ᱫᱮᱠᱷᱟᱣᱮᱫᱼᱟ᱾ ᱜᱟᱯᱟ ᱢᱮᱭᱟᱝ ᱜᱮ ᱱᱟᱜ ᱵᱚᱱ ᱧᱮᱞᱟ᱾ ᱛᱮᱦᱮᱧ ᱢᱟ ᱪᱟᱨᱡᱽ ᱠᱚ ᱵᱟᱹᱱᱩᱜ, ᱦᱳᱭ, ᱞᱟᱭᱤᱱ ᱦᱚᱸ ᱵᱟᱹᱱᱩᱜ ᱟᱹᱱᱤᱡ, ᱚᱱᱟ ᱤᱫᱤ ᱛᱮ ᱵᱟᱭ ᱜᱟᱱ ᱴᱷᱤᱠᱚᱜ ᱵᱟᱭ ᱜᱟᱱ ᱴᱷᱤᱠ ᱞᱮᱱᱟ᱾ ᱟᱨ ᱩᱱᱟᱹᱜ ᱚᱯᱟᱨᱮᱴ ᱱᱟᱜ ᱵᱟᱞᱮ ᱵᱟᱲᱟᱭ ᱜᱚᱫ ᱠᱟᱜᱼᱟ, ᱱᱟᱣᱟ ᱫᱷᱟᱨᱟ ᱜᱮᱭᱟ ᱛᱚ᱾ ᱟᱫᱚ ᱱᱚᱣᱟ ᱪᱮᱫ ᱞᱮᱱ ᱜᱮᱵᱚ ᱟᱨ ᱚᱱᱟ ᱯᱚᱨᱮ ᱱᱟᱜ ᱵᱚᱱ ᱫᱮᱠᱷᱟᱣᱟ᱾ ᱟᱨ ᱫᱮᱞᱟ ᱵᱚ ᱛᱚᱵᱮ ᱱᱤᱛᱚᱜ ᱫᱚ ᱵᱟᱹᱫᱽ ᱥᱮᱱ ᱜᱮᱵᱚᱱ ᱪᱟᱞᱟᱜᱼᱟ᱾ ᱚᱸᱰᱮ ᱵᱟᱭ ᱥᱤ ᱯᱩᱨᱟᱹᱣ ᱠᱟᱱᱟ, ᱚᱸᱰᱮ ᱵᱚ ᱥᱤ ᱯᱩᱨᱟᱹᱣ ᱠᱟᱜᱼᱟ, ᱤᱱᱟᱹ ᱯᱚᱨᱮ ᱱᱟᱜ ᱟᱨᱦᱚᱸ ᱵᱚᱱ ᱧᱮᱞᱟ᱾ ᱛᱚᱵᱮ ᱵᱟᱹᱫᱽ ᱥᱮᱫ ᱵᱚᱱ ᱦᱮᱡ ᱞᱮᱱᱟ ᱛᱟᱦᱮᱸᱫ ᱟᱨ ᱱᱚᱰᱮ ᱫᱚᱠᱚ ᱥᱤ ᱦᱩᱭ ᱠᱟᱜᱼᱟ, ᱵᱟᱱᱟᱨ ᱵᱟᱹᱫᱽ ᱠᱚ ᱥᱤ ᱦᱩᱭ ᱠᱟᱜᱼᱟ᱾ ᱮᱱᱟᱝ ᱡᱟᱦᱟᱸ ᱵᱚ ᱧᱮᱞᱮᱫ ᱛᱟᱦᱮᱸᱫ ᱚᱱᱟ ᱫᱚ ᱵᱟᱱᱟᱨ ᱠᱚ ᱥᱤ ᱦᱩᱭ ᱠᱟᱜᱼᱟ ᱟᱨ ᱪᱟᱵᱟ ᱠᱟᱛᱮᱫ ᱠᱚ ᱪᱟᱞᱟᱣ ᱦᱟᱛᱟᱲ ᱠᱟᱱᱟ᱾ ᱟᱹᱞᱤᱧ ᱢᱟᱞᱤᱧ ᱦᱤᱡᱩᱜ ᱞᱤᱧ ᱞᱮᱴ ᱜᱚᱫ ᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱮᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾